ᱡᱚᱦᱟᱨ ᱜᱮ, ᱤᱧ ᱜᱮ ᱢᱚᱱᱳ ᱦᱟᱸᱥᱫᱟ, ᱟᱜᱟᱢ ᱰᱟᱦᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱣᱟ ᱚᱞᱪᱤᱠᱤ ᱨᱮ ᱨᱟᱦᱟ ᱟᱲᱟᱝ ᱨᱮᱭᱟᱜ ᱞᱟᱜᱟᱛ᱾ ᱯᱟᱲᱦᱟᱣ ᱠᱮᱜᱼᱟ ᱵᱚᱱ ᱚ, ᱚᱛ ᱚᱠᱟ ᱞᱮᱠᱟ ᱠᱚ ᱯᱟᱲᱦᱟᱣᱟ᱾ ᱟᱫᱚ ᱚᱱᱟ ᱫᱚ ᱡᱚᱛᱚ ᱨᱟᱦᱟ ᱟᱲᱟᱝ ᱛᱮ ᱥᱩᱛᱩᱜ ᱞᱮᱱᱟ᱾ ᱟᱫᱚ ᱚᱱᱟ ᱥᱩᱛᱩᱜᱟᱜ ᱜᱮᱵᱚᱱ ᱧᱮᱞ ᱟᱹᱨᱩᱭᱟ ᱫᱚᱲᱦᱟ ᱛᱮ᱾ ᱟᱫᱚ ᱱᱚᱣᱟ ᱡᱚᱛᱚ ᱠᱮᱪᱮᱫ ᱟᱲᱟᱝ ᱢᱟᱲᱟᱝ ᱨᱮ ᱡᱟᱦᱟᱸ ᱨᱟᱦᱟ ᱟᱲᱟᱝ ᱛᱮ ᱥᱩᱛᱩᱜ ᱟᱠᱟᱱᱟ, ᱚᱱᱟ ᱡᱚᱛᱚ ᱨᱮ ᱚᱞ ᱟᱠᱟᱱᱟ᱾ ᱡᱮᱞᱮᱠᱟ ᱚ, ᱚ, ᱚᱛ, ᱚᱛ, ᱚ, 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 ᱚᱱᱠᱟ ᱨᱮ, ᱚᱱᱠᱟ ᱜᱮ ᱡᱚᱛᱚ ᱨᱮ ᱞᱟᱜᱟᱣ ᱟᱠᱟᱱᱟ, ᱧᱮᱞ ᱫᱟᱲᱮᱭᱟᱜᱼᱟ ᱵᱚᱱ ᱱᱚᱣᱟ᱾ ᱟᱫᱚ ᱱᱚᱣᱟ ᱵᱚᱱ ᱯᱟᱲᱦᱟᱣ ᱧᱚᱜ ᱞᱮᱜᱮ᱾ ᱫᱮᱞᱟ ᱛᱚᱵᱮ ᱵᱚᱱ ᱮᱦᱚᱵ ᱞᱮᱜᱮ᱾ ᱚ, ᱚ, ᱚᱛ, ᱚᱛ, ᱚ, ᱚ, ᱚᱜ, ᱚ, ᱚᱝ, ᱚᱝ, ᱚ, ᱚᱞ, ᱚᱞ᱾ ᱫᱚᱲᱦᱟ ᱛᱮ᱾ ᱚ, ᱚ, ᱚᱛ, ᱚᱛ, ᱚ, ᱚ, ᱚᱜ, ᱚ, ᱚᱝ, ᱚᱝ, ᱚ, ᱚᱞ, ᱚᱞ᱾ ᱟ, ᱟ, ᱟᱠ, ᱟᱠ, ᱟ, ᱟᱡ, ᱟᱡ, ᱟ, ᱟᱢ, ᱟᱢ, ᱟ, ᱟᱹᱣ, ᱟᱣ᱾ ᱟ, ᱟ, ᱟᱠ, ᱟᱠ, ᱟ, ᱟᱡ, ᱟᱡ, ᱟ, ᱟᱢ, ᱟᱢ, ᱟ, ᱟᱹᱣ, ᱟᱣ᱾ ᱤ, ᱤ, ᱤᱥ, ᱤᱥ, ᱤ, ᱤᱦ, ᱤᱦ, ᱤ, ᱤᱧ, ᱤᱧ, ᱤ, ᱤᱨ, ᱤᱨ᱾ ᱤ, ᱤ, ᱤᱥ, ᱤᱥ, ᱤ, ᱤᱦ, ᱤᱦ, ᱤ, ᱤᱧ, ᱤᱧ, ᱤ, ᱤᱨ, ᱤᱨ᱾ ᱩ, ᱩ, ᱩᱪ, ᱩᱪ, ᱩ, ᱩᱫ, ᱩᱫ, ᱩ, ᱩᱬ, ᱩᱬ, ᱩ, ᱩᱭ, ᱩᱭ᱾ ᱩ, ᱩ, ᱩᱪ, ᱩᱪ, ᱩ, ᱩᱫ, ᱩᱫ, ᱩ, ᱩᱬ, ᱩᱬ, ᱩ, ᱩᱭ, ᱩᱭ᱾ ᱮ, ᱮ, ᱮᱯ, ᱮᱯ, ᱮ, ᱮᱰ, ᱮᱰ, ᱮ, ᱮᱱ, ᱮᱱ, ᱮ, ᱮᱲ, ᱮᱲ᱾ ᱮ, ᱮ, ᱮᱯ, ᱮᱯ, ᱮ, ᱮᱰ, ᱮᱰ, ᱮ, ᱮᱱ, ᱮᱱ, ᱮ, ᱮᱲ, ᱮᱲ᱾ ᱚ, ᱚ, ᱚᱴ, ᱚᱴ᱾ ᱚ, ᱚᱯ, ᱚᱯ᱾ ᱚ, ᱚ, ᱚᱝ, ᱚᱦ᱾ ᱚᱦ ᱢᱟᱲᱟᱝ ᱨᱮᱫᱚ ᱨᱟᱦᱟ ᱟᱲᱟᱝ ᱫᱚ ᱵᱟᱭ ᱞᱟᱜᱟᱛᱚᱜᱼᱟ᱾ ᱱᱚᱣᱟ ᱨᱮᱫᱚ ᱠᱮᱪᱮᱫ ᱟᱲᱟᱝ ᱢᱟᱲᱟᱝ ᱞᱟᱜᱟᱛᱚᱜᱼᱟ, ᱤᱱᱟᱹ ᱛᱟᱭᱚᱢ ᱨᱟᱦᱟ ᱟᱲᱟᱝ ᱫᱚ᱾ ᱟᱫᱚ ᱧᱮᱞ ᱠᱮᱜᱼᱟ ᱵᱚᱱ, ᱱᱚᱣᱟ ᱠᱚᱨᱮ ᱦᱚᱸ ᱛᱤᱱᱤᱱ ᱜᱟᱱ ᱫᱚ ᱢᱟᱲᱟᱝ ᱠᱷᱚᱱ ᱜᱮ ᱟᱹᱲᱟᱹ ᱠᱚ ᱠᱟᱱᱟ᱾ ᱧᱮᱞᱮᱫ ᱵᱚᱱ, ᱱᱚᱣᱟ ᱠᱚᱫᱚ ᱢᱟᱲᱟᱝ ᱠᱷᱚᱱ ᱜᱮ ᱟᱹᱲᱟᱹ ᱠᱚ ᱠᱟᱱᱟ᱾ ᱡᱮᱞᱮᱠᱟ ᱚᱛ, ᱚᱛ ᱢᱮᱱᱛᱮ ᱦᱚᱸ ᱵᱚᱱ ᱵᱟᱲᱟᱭᱟ ᱚᱛ, ᱚ, ᱚᱝ, ᱚᱞ, ᱟᱠ, ᱟᱡ, ᱟᱢ᱾ ᱤᱥ, ᱤᱥ ᱫᱚ ᱦᱚᱱᱚ ᱯᱟᱹᱨᱤᱥ ᱨᱮᱱᱟᱜ ᱟᱹᱲᱟᱹ ᱠᱟᱱᱟ, ᱡᱟᱦᱟᱱᱟᱜ ᱫᱚ ᱚᱱᱠᱟ ᱫᱚ ᱵᱟᱭ ᱴᱷᱤᱠᱟᱹ ᱜᱚᱫᱚᱜᱼᱟ᱾ ᱤᱦ, ᱱᱚᱣᱟ ᱦᱚᱸ ᱦᱚᱱᱚ ᱯᱟᱹᱨᱤᱥ ᱨᱮᱱᱟᱜ ᱜᱮ᱾ ᱤᱧ ᱫᱚᱵᱚᱱ ᱵᱟᱲᱟᱭ ᱜᱮᱭᱟ, ᱟᱹᱲᱟᱹ ᱠᱟᱱ ᱜᱮᱭᱟ᱾ ᱤᱨ, ᱩᱫ, ᱵᱩᱥᱩᱵ ᱩᱫ, ᱪᱮ ᱮᱢᱟᱱ ᱩᱫ, ᱛᱚᱨᱢᱟᱲ ᱩᱫ, ᱮᱢᱟᱱᱟᱜ ᱩᱫ ᱠᱚ᱾ ᱩᱭ ᱦᱚᱸ ᱦᱚᱱᱚ ᱯᱟᱹᱨᱤᱥ ᱨᱮᱱᱟᱜ ᱟᱹᱲᱟᱹ ᱠᱟᱱ ᱜᱮᱭᱟ᱾ ᱱᱚᱣᱟ ᱨᱮᱱᱟᱜ ᱫᱚ ᱡᱟᱦᱟᱱᱟᱜ ᱚᱱᱠᱟ ᱢᱮᱱᱮᱫ ᱫᱚ ᱱᱟᱦᱟᱜ ᱵᱟᱝ ᱢᱮᱱᱟᱜᱼᱟ᱾ ᱮᱯ, ᱮᱯ ᱫᱚ ᱵᱟᱝ ᱠᱟᱱᱟ, ᱱᱚᱣᱟ ᱫᱚ ᱟᱹᱲᱟᱹ ᱫᱚ ᱵᱟᱝ ᱠᱟᱱᱟ᱾ ᱮᱰ, ᱮᱰ ᱦᱚᱸ ᱟᱹᱲᱟᱹ ᱫᱚ ᱵᱟᱝ ᱠᱟᱱᱟ᱾ ᱱᱚᱜᱼᱚᱭ ᱮᱱ, ᱱᱚᱣᱟ ᱫᱚ ᱟᱹᱲᱟᱹ ᱠᱟᱱᱟ ᱟᱨ ᱱᱚᱣᱟ ᱫᱚ ᱟᱹᱲᱟᱹ ᱫᱚ ᱵᱟᱝ ᱠᱟᱱᱟ᱾ ᱮᱱᱠᱷᱟᱡ ᱱᱚᱣᱟ ᱠᱚᱫᱚ ᱛᱤᱱᱤᱱ ᱜᱟᱱ ᱫᱚ ᱢᱟᱲᱟᱝ ᱠᱷᱚᱱ ᱜᱮ ᱟᱹᱲᱟᱹ ᱠᱚ ᱠᱟᱱᱟ᱾ ᱟᱫᱚ ᱱᱤᱛᱚᱜ ᱵᱚᱱ ᱧᱮᱞᱟ ᱱᱚᱣᱟ ᱠᱚ ᱟᱛᱮ ᱜᱮ ᱠᱤᱪᱷᱩ ᱜᱟᱱ ᱟᱹᱲᱟᱹ ᱠᱚ᱾ ᱱᱤᱛᱚᱜ ᱫᱚᱵᱚᱱ ᱧᱮᱞᱟ, ᱱᱤᱛᱚᱜ ᱡᱟᱦᱟᱸ ᱵᱚᱱ ᱯᱟᱲᱦᱟᱣ ᱠᱮᱜᱼᱟ, ᱚᱱᱟ ᱠᱚᱛᱮ ᱜᱮ ᱟᱹᱲᱟᱹ ᱠᱚ ᱪᱮᱫ ᱞᱮᱠᱟ ᱜᱚᱲᱦᱚᱱ ᱟᱠᱟᱱᱟ ᱵᱚᱱ ᱧᱮᱞᱟ᱾ ᱡᱮᱞᱮᱠᱟ ᱨᱟᱦᱟ ᱟᱲᱟᱝ ᱚ ᱛᱮ ᱥᱩᱛᱩᱜ ᱠᱟᱛᱮᱫ ᱛᱟᱦᱮᱸ ᱠᱟᱱᱟ ᱚᱛ, ᱚᱜ, ᱚᱝ, ᱚᱞ᱾ ᱟ ᱛᱮᱫᱚ ᱟᱠ, ᱟᱡ, ᱟᱢ, ᱟᱣ᱾ ᱤ ᱛᱮᱫᱚ ᱤᱥ, ᱤᱦ, ᱤᱧ, ᱤᱨ᱾ ᱩ ᱛᱮ ᱩᱪ, ᱩᱫ, ᱩᱬ, ᱩᱭ᱾ ᱚᱱᱠᱟᱜᱮ ᱮ ᱛᱮᱫᱚ ᱮᱯ, ᱮᱰ, ᱮᱱ, ᱮᱲ᱾ ᱟᱨ ᱢᱩᱪᱟᱹᱫ ᱨᱮᱫᱚ ᱛᱟᱵᱚᱱ ᱪᱮᱫ ᱛᱟᱦᱮᱸ ᱠᱟᱱᱟ? ᱚᱴ, ᱚᱯ, ᱚ᱾ ᱟᱫᱚ ᱚᱱᱟ ᱠᱚᱛᱮ ᱜᱮ ᱪᱮᱫ ᱞᱮᱠᱟ ᱜᱚᱲᱦᱚᱱ ᱟᱠᱟᱱᱟ ᱠᱟᱹᱴᱤᱡ ᱵᱚᱱ ᱧᱮᱞᱟ᱾ ᱟᱞᱜᱟ ᱜᱮᱭᱟ ᱨᱟᱦᱟ ᱟᱲᱟᱝ ᱨᱮᱱᱟᱜ ᱞᱟᱜᱟᱛ ᱠᱚᱫᱚ, ᱧᱮᱞ ᱞᱮᱜᱮ ᱵᱚᱱ᱾ ᱱᱚᱣᱟ ᱵᱚᱱ ᱯᱟᱲᱦᱟᱣ ᱞᱟᱜᱼᱟ ᱚᱞ, ᱦᱮᱸ ᱪᱮ? ᱚ, ᱚᱞ, ᱚᱞ, ᱡᱟᱦᱟᱸ ᱫᱚ ᱨᱟᱦᱟ ᱟᱲᱟᱝ ᱚ ᱛᱮ ᱥᱩᱛᱩᱜ ᱞᱮᱱ ᱛᱟᱦᱮᱸᱫ᱾ ᱟᱨ ᱚᱜ ᱢᱮᱥᱟᱭᱮᱱᱟ ᱚᱞ, ᱚᱜ, ᱚᱞᱚᱜ᱾ ᱚᱱᱠᱟᱜᱮ ᱚᱞ ᱟᱨ ᱚᱝ, ᱚᱞᱚᱝ᱾ ᱚᱱᱠᱟᱜᱮ ᱨᱟᱦᱟ ᱟᱲᱟᱝ ᱚ, ᱱᱚᱰᱮ ᱫᱚ ᱯᱷᱟᱨᱠᱟ ᱢᱮᱥᱟᱭᱮᱱᱟᱭ, ᱚᱱᱟ ᱠᱷᱟᱹᱛᱤᱨ ᱯᱷᱟᱨᱠᱟ ᱢᱮᱥᱟᱭᱮᱱᱟ, ᱟᱞᱚ ᱞᱟᱴᱷᱟ ᱢᱤᱫᱚᱜ ᱢᱟ᱾ ᱚ ᱟᱨ ᱚᱝ, ᱚ ᱚᱝ, ᱯᱷᱟᱨᱠᱟ ᱫᱚ ᱯᱷᱟᱨᱟᱠ ᱚᱪᱚᱭᱟᱭ᱾ ᱚ ᱚᱝ, ᱚ ᱚᱝ, ᱚ ᱚᱝ᱾ ᱚᱱᱠᱟᱜᱮ ᱚᱜ, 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 ᱚᱜᱚᱜ᱾ ᱚ, ᱚᱞ, ᱱᱚᱣᱟ ᱫᱚ ᱯᱷᱟᱨᱠᱟ ᱛᱟᱞᱟᱨᱮ ᱢᱮᱱᱟᱜᱼᱟ᱾ ᱚ, ᱚᱞ, ᱚ ᱚᱞ, ᱚ ᱚᱞ ᱵᱚᱱ ᱨᱚᱲ ᱜᱮᱭᱟ᱾ ᱚᱱᱠᱟᱜᱮ ᱤᱧ, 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 ᱤᱧᱤᱧ, ᱚᱱᱟ ᱦᱚᱸᱵᱚᱱ ᱨᱚᱲᱟ᱾ ᱟᱫᱚ ᱞᱟᱦᱟ ᱥᱮᱫ ᱵᱚᱱ ᱧᱮᱞ ᱞᱮᱜᱮ, ᱡᱮᱞᱮᱠᱟ ᱢᱮᱱᱟᱜᱼᱟ ᱩᱪ ᱛᱟᱭᱚᱢ ᱩ, ᱩᱪ, ᱩᱪ, ᱟᱨ ᱩ, ᱩᱫ, ᱩᱫ, ᱩᱪ, ᱩᱫ, ᱩᱪᱩᱫ᱾ ᱚᱱᱠᱟᱜᱮ ᱚᱞ ᱟᱨ ᱟᱢ, ᱚᱞ ᱵᱚᱱ ᱯᱟᱲᱦᱟᱣ ᱞᱟᱜᱼᱟ, ᱚᱞ, ᱟᱢ, ᱚᱞᱟᱢ᱾ ᱚᱞ, ᱱᱚᱰᱮ ᱦᱚᱸ ᱢᱮᱱᱟᱜ ᱜᱮᱭᱟ ᱚᱞ, ᱚᱞ, ᱟᱨ ᱮᱱ ᱵᱚᱱ ᱯᱟᱲᱦᱟᱣ ᱞᱟᱜᱼᱟ ᱢᱩᱪᱟᱹᱫ ᱥᱮᱫ ᱨᱮ, ᱮᱱ, ᱚᱞ, ᱮᱱ, ᱚᱞᱮᱱ᱾ ᱟᱢ, ᱟᱢ, ᱱᱤᱛᱚᱜ ᱜᱮᱵᱚᱱ ᱯᱟᱲᱦᱟᱣ ᱠᱮᱜᱼᱟ, ᱟᱢ, ᱚᱞ, ᱱᱚᱜᱼᱚᱭ ᱚᱞ, ᱟᱢ, ᱚᱞ, ᱟᱢᱚᱞ᱾ ᱮᱲ, ᱚᱝ, ᱚᱝ ᱮᱦᱚᱵ ᱨᱮᱜᱮ ᱵᱚᱱ ᱯᱟᱲᱦᱟᱣ ᱞᱮᱫ ᱛᱟᱦᱮᱸᱫ, ᱮᱲ, ᱚᱝ, ᱮᱲᱚᱝ, ᱮᱲᱚᱝ ᱢᱟᱱᱮ ᱮᱲᱮ, ᱮᱲᱮ ᱡᱚᱝ᱾ ᱚᱱᱠᱟᱜᱮ ᱮᱲ, ᱟᱣ, ᱮᱲ, ᱟᱣ, ᱮᱲᱟᱣ᱾ ᱱᱤᱛᱚᱜ ᱫᱚ ᱱᱚᱣᱟ ᱨᱮ ᱠᱤᱪᱷᱩ ᱵᱚᱱ ᱧᱮᱞᱟ, ᱟᱠ ᱢᱮᱱᱟᱜᱼᱟ, ᱟᱠ, ᱟᱠ ᱵᱚᱱ ᱯᱟᱲᱦᱟᱣ ᱞᱟᱜᱼᱟ ᱱᱤᱛᱚᱜ ᱜᱮ, ᱚᱱᱟᱨᱮ ᱨᱟᱦᱟ ᱟᱲᱟᱝ ᱚ ᱵᱚᱱ ᱢᱮᱥᱟ ᱧᱚᱜᱟᱜᱼᱟ᱾ ᱟᱠ, ᱚ, ᱟᱠ, ᱚ, ᱟᱠᱚ, ᱟᱠ, ᱟ, ᱟᱠ, ᱟ, ᱟᱠᱟ᱾ ᱚᱱᱠᱟᱜᱮ ᱚᱛ, ᱚᱛ, ᱟ᱾ ᱮᱦᱚᱵ ᱨᱮᱜᱮ ᱚᱛ ᱢᱟᱵᱚᱱ ᱯᱟᱲᱦᱟᱣ ᱞᱟᱜᱼᱟ, ᱚᱱᱟ ᱨᱮᱜᱮ ᱨᱟᱦᱟ ᱟᱲᱟᱝ ᱟ ᱠᱟᱹᱴᱤᱡ ᱵᱚᱱ ᱢᱮᱥᱟ ᱧᱚᱜᱟᱜᱼᱟ᱾ ᱚᱛ, ᱟ, ᱚᱛᱟ᱾ ᱚᱱᱠᱟᱜᱮ ᱚᱞ, ᱟ, ᱚᱞ, ᱟ, ᱚᱞᱟ᱾ ᱚᱝ, ᱟ, ᱚᱝ, ᱟ, ᱚᱝᱟ᱾ ᱟᱡ, ᱚ, ᱟᱡ, ᱚ, ᱟᱡᱚ᱾ ᱱᱚᱜᱼᱚ ᱱᱚᱝᱠᱟ ᱟᱹᱰᱤ ᱪᱮᱦᱨᱟ ᱛᱟᱵᱚᱱ ᱟᱹᱲᱟᱹ ᱠᱚ᱾ ᱤᱨ, ᱟ, ᱤᱨ, ᱟ, ᱤᱨᱟ᱾ ᱤᱥ, ᱤ, ᱤᱥ, ᱤ, ᱤᱥᱤ᱾ ᱮᱱ, ᱟ, ᱮᱱ, ᱟ, ᱮᱱᱟ᱾ ᱚᱛ, ᱮ, ᱚᱛ, ᱮ, ᱚᱛᱮ᱾ ᱮᱱ, ᱮ, ᱮᱱ, ᱮ, ᱮᱱᱮ᱾ ᱩᱭ, ᱩ, ᱩᱭᱩ᱾ ᱩᱭ, ᱩ, ᱩᱭᱩ᱾ ᱚᱱᱠᱟᱜᱮ ᱟᱹᱰᱤ ᱟᱞᱜᱟ ᱜᱮᱭᱟ ᱟᱹᱲᱟᱹ ᱠᱚᱫᱚ᱾ ᱨᱟᱦᱟ ᱟᱲᱟᱝ ᱨᱮᱱᱟᱜ ᱞᱟᱜᱟᱛ ᱵᱚᱱ ᱪᱮᱫᱟ ᱞᱟᱦᱟ ᱥᱮᱫ᱾ ᱱᱚᱣᱟ ᱨᱮᱫᱚ ᱱᱤᱱᱟᱹᱜ ᱜᱮ᱾ ᱨᱟᱦᱟ ᱟᱲᱟᱝ ᱚ ᱨᱮᱱᱟᱜ ᱵᱮᱵᱚᱦᱟᱨ ᱦᱚᱸ ᱱᱟᱦᱟᱜ ᱵᱚᱱ ᱪᱮᱫᱟ ᱵᱷᱮᱜᱟᱨ ᱛᱮ᱾ ᱱᱚᱣᱟ ᱟᱹᱲᱟᱹ ᱠᱚᱵᱚᱱ ᱪᱮᱫ ᱠᱮᱜᱼᱟ᱾ ᱟᱨ ᱪᱮᱫ ᱞᱮᱠᱟ ᱱᱚᱣᱟ ᱨᱟᱦᱟ ᱟᱲᱟᱝ ᱠᱚᱨᱮᱱᱟᱜ ᱵᱮᱵᱚᱦᱟᱨ ᱠᱟᱛᱮᱫ ᱱᱟᱣᱟ ᱱᱟᱣᱟ ᱟᱹᱲᱟᱹ ᱠᱚ ᱵᱮᱱᱟᱣ ᱫᱟᱲᱮᱭᱟᱜᱼᱟ, ᱚᱱᱟ ᱵᱚᱱ ᱪᱮᱫᱟ᱾ ᱟᱫᱚ ᱱᱚᱰᱮ ᱚᱱᱠᱟ ᱜᱮ ᱢᱮᱱᱟᱜᱼᱟ ᱠᱤᱪᱷᱩ ᱜᱟᱱ᱾ ᱡᱤᱞᱤᱧ, ᱟᱹᱰᱤ ᱡᱤᱞᱤᱧ ᱜᱮ ᱧᱮᱞᱚᱜ ᱠᱟᱱᱟ, ᱢᱮᱱ ᱵᱩᱡᱷᱟᱹᱜ ᱠᱟᱱᱟ ᱯᱟᱞᱮᱱ ᱵᱟᱭ ᱯᱟᱲᱦᱟᱣ ᱠᱚᱥᱴᱚ ᱜᱮᱭᱟ᱾ ᱟᱫᱚ ᱵᱚᱱ ᱧᱮᱞᱟ ᱱᱚᱰᱮ ᱛᱚᱯᱟᱜ ᱛᱚᱯᱟᱜ ᱵᱚᱱ ᱯᱟᱲᱦᱟᱣᱟ᱾ ᱚᱞ ᱢᱟᱲᱟᱝ ᱨᱮᱜᱮ ᱵᱚᱱ ᱪᱮᱫ ᱞᱟᱜᱼᱟ, ᱚᱞ᱾ ᱚᱱᱠᱟ ᱜᱮ ᱚᱜ ᱦᱚᱸᱵᱚᱱ ᱪᱮᱫ ᱟᱠᱟᱫᱮᱭᱟ, ᱚᱜ᱾ ᱱᱚᱜᱼᱚᱭ ᱚᱜ, ᱟ᱾ ᱚᱞ, ᱚᱜ, ᱟ᱾ ᱚᱞᱚᱜᱼᱟ᱾ ᱟᱞᱜᱟ ᱜᱮᱭᱟ᱾ ᱮᱯ, ᱮᱯ ᱵᱚᱱ ᱯᱟᱲᱦᱟᱣ ᱞᱮᱜᱼᱟ, ᱮᱯ᱾ ᱮᱲ ᱦᱚᱸᱵᱚᱱ ᱯᱟᱲᱦᱟᱣ ᱞᱮᱜᱼᱟ, ᱮ ᱮᱲ ᱮᱲ, ᱟᱨ ᱮ᱾ ᱮᱯ, ᱮᱲ, ᱮ᱾ ᱮᱯᱮᱲᱮ᱾ ᱟᱫᱚ ᱨᱟᱦᱟ ᱟᱲᱟᱝ ᱠᱚᱫᱚ ᱱᱚᱜᱼᱚ ᱱᱚᱝᱠᱟ ᱟᱞᱜᱟ ᱜᱮᱭᱟ, ᱞᱟᱜᱟᱣ ᱵᱚᱱ ᱜᱟᱱ ᱞᱮᱠᱷᱟᱡ ᱫᱚ ᱟᱹᱲᱟᱹ ᱠᱚᱦᱚᱸ ᱵᱚᱱ ᱟᱞᱜᱟ ᱛᱮᱵᱚᱱ ᱯᱟᱲᱦᱟᱣ ᱫᱟᱲᱮᱭᱟᱜᱼᱟ, ᱞᱚᱴᱚᱫ ᱫᱟᱲᱮᱭᱟᱜᱼᱟ, ᱯᱟᱲᱦᱟᱣ ᱚᱱᱟ ᱵᱚᱱ ᱜᱟᱱᱟ᱾ ᱟᱫᱚ ᱱᱚᱜᱼᱚ ᱱᱚᱝᱠᱟ ᱨᱟᱦᱟ ᱟᱲᱟᱝ ᱨᱮᱱᱟᱜ ᱞᱟᱜᱟᱛ ᱫᱚ, ᱟᱨ ᱞᱟᱦᱟ ᱥᱮᱫ ᱵᱚᱱ ᱪᱮᱫᱟ ᱱᱟᱦᱟᱜ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾